ᱢᱟᱱᱮ ᱢᱤᱫᱴᱟᱝ ᱡᱟᱭᱜᱟ ᱨᱮᱱᱟᱜ ᱜᱮ ᱵᱟᱨᱭᱟ ᱫᱚᱞᱤᱞ ᱢᱮᱱᱟᱜ ᱟᱠᱟᱫᱟ ᱵᱟᱨ ᱦᱚᱲ ᱴᱷᱮᱱ᱾ ᱦᱮᱸ, ᱢᱤᱫᱴᱮᱱ ᱡᱟᱭᱜᱟ, ᱢᱤᱫᱴᱮᱱ ᱞᱳᱠᱮᱥᱚᱱ, ᱢᱤᱫᱴᱟᱝ ᱮᱨᱤᱭᱟ ᱩᱫᱩᱜ ᱠᱟᱛᱮ ᱵᱟᱨ ᱦᱚᱲ ᱠᱤᱱ ᱫᱚᱞᱤᱞ ᱮᱫᱟ᱾ ᱛᱟᱨ ᱢᱟᱱᱮ ᱩᱱᱤᱭᱟᱜ ᱫᱚᱞᱤᱞ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱛᱮᱦᱮᱧ ᱟᱵᱚ ᱥᱟᱶᱛᱮ ᱡᱟᱦᱟᱸ ᱜᱚᱝᱠᱮ ᱢᱮᱱᱟᱜ ᱟᱠᱟᱫᱮᱭᱟ, ᱚᱡᱤᱛ ᱦᱟᱸᱥᱫᱟ ᱜᱚᱝᱠᱮ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ᱾ ᱛᱮᱦᱮᱧ ᱡᱟᱦᱟᱸ ᱤᱫᱤ ᱠᱟᱛᱮ ᱵᱚᱱ ᱠᱟᱛᱷᱟᱜᱼᱟ, ᱢᱤᱫᱴᱟᱝ ᱟᱱᱟᱴ ᱤᱫᱤ ᱠᱟᱛᱮ ᱵᱚᱱ ᱠᱟᱛᱷᱟᱜᱼᱟ, ᱡᱟᱦᱟᱸ ᱫᱚ ᱟᱵᱚ ᱵᱚᱱ ᱧᱮᱞ ᱟᱠᱟᱫᱟ ᱥᱟᱱᱛᱟᱲ ᱥᱟᱶᱛᱮ ᱡᱟᱹᱥᱛᱤ ᱱᱚᱣᱟ ᱟᱱᱟᱴ ᱦᱩᱭ ᱟᱠᱟᱱᱟ᱾ ᱥᱟᱱᱛᱟᱲ ᱠᱚ ᱡᱟᱦᱟᱸ ᱢᱮᱱᱟᱜ ᱟᱠᱟᱫ ᱠᱚᱣᱟ, ᱩᱱᱠᱩ ᱪᱷᱟᱹᱛᱤᱠ ᱴᱷᱮᱱ ᱟᱠᱚᱣᱟᱜ ᱦᱟᱥᱟ ᱡᱟᱭᱜᱟ ᱠᱚ ᱮᱲᱮ ᱦᱚᱪᱚᱜ ᱜᱮᱭᱟ ᱥᱮ ᱨᱮᱡ ᱦᱚᱪᱚᱜ ᱜᱮᱭᱟ ᱠᱚ᱾ ᱱᱚᱜᱼᱚᱭ ᱱᱚᱝᱠᱟᱱᱟᱜ ᱜᱷᱚᱴᱚᱱᱟ ᱜᱮ ᱱᱤᱛ ᱚᱡᱤᱛ ᱜᱚᱝᱠᱮ ᱥᱟᱞᱟᱜ ᱧᱮᱞᱚᱜ ᱠᱟᱱᱟ᱾ ᱰᱤᱴᱮᱞᱥ ᱛᱮᱵᱚᱱ ᱠᱟᱛᱷᱟᱜᱼᱟ, ᱪᱤᱠᱟᱹ ᱞᱮᱠᱟᱛᱮ ᱪᱮᱫ ᱨᱮ ᱪᱤᱠᱟᱹᱭᱮᱱᱟ᱾ ᱛᱮᱦᱮᱧ ᱦᱚᱸ ᱚᱡᱤᱛ ᱜᱚᱝᱠᱮ ᱥᱟᱞᱟᱜ ᱱᱚᱝᱠᱟᱱᱟᱜ ᱜᱷᱚᱴᱚᱱᱟ ᱧᱮᱞᱚᱜ ᱠᱟᱱᱟ, ᱡᱟᱦᱟᱸ ᱫᱚ ᱚᱡᱤᱛ ᱜᱚᱝᱠᱮᱭᱟᱜ ᱡᱟᱦᱟᱸ ᱡᱟᱭᱜᱟ ᱠᱟᱱᱟ, ᱚᱱᱟ ᱱᱤᱛ ᱪᱷᱟᱹᱛᱤᱠ ᱠᱚ ᱨᱮᱡ ᱞᱟᱹᱜᱤᱫ ᱛᱮ ᱨᱮᱰᱤ ᱨᱮ ᱢᱮᱱᱟᱜ ᱟᱠᱟᱫ ᱠᱚᱣᱟ, ᱡᱮ ᱠᱳᱱᱳ ᱚᱠᱛᱚ ᱨᱮᱠᱚ ᱨᱮᱡ ᱫᱟᱲᱮᱭᱟᱭᱟ ᱠᱚ᱾ ᱮᱱᱠᱷᱟᱱ ᱠᱟᱛᱷᱟ ᱟᱵᱚᱱ ᱰᱤᱴᱮᱞᱥ ᱛᱮ ᱚᱡᱤᱛ ᱜᱚᱝᱠᱮ ᱥᱟᱞᱟᱜ, ᱰᱤᱴᱮᱞᱥ ᱛᱮᱵᱚᱱ ᱠᱟᱛᱷᱟᱜᱼᱟ᱾ ᱚᱡᱤᱛ ᱜᱚᱝᱠᱮ, ᱯᱩᱭᱞᱩ ᱨᱮ ᱱᱟᱥᱮᱱᱟᱜ ᱟᱢᱟᱜ ᱩᱯᱨᱩᱢ ᱮᱢ ᱮᱢ ᱞᱮᱠᱷᱟᱱ ᱟᱹᱰᱤ ᱱᱟᱯᱟᱭᱚᱜᱼᱟ᱾ ᱡᱚᱦᱟᱨ, ᱥᱟᱹᱜᱩᱱ ᱥᱮᱛᱟᱜ, ᱡᱚᱦᱟᱨ ᱜᱚᱸᱥᱟᱭ ᱢᱟᱨᱟᱝ ᱵᱩᱨᱩ᱾ ᱤᱧ ᱫᱚ ᱚᱡᱤᱛ ᱠᱩᱢᱟᱨ ᱦᱟᱸᱥᱫᱟ᱾ ᱚᱲᱟᱜ ᱫᱚ ᱦᱩᱭᱩᱜ ᱠᱟᱱᱟ ᱱᱚᱣᱟ ᱠᱷᱟᱛᱲᱟ ᱛᱷᱟᱱᱟ, ᱟᱛᱳ ᱛᱤᱞᱟᱹᱵᱚᱱᱤ᱾ ᱟᱨ ᱱᱚᱣᱟ ᱫᱚ ᱮᱠᱪᱩᱭᱮᱞᱤ ᱢᱟᱭᱞᱤᱦᱤᱲ ᱡᱟᱯᱟᱜ ᱨᱮ ᱢᱮᱱᱟᱜᱼᱟ᱾ ᱟᱨ ᱢᱚᱣᱡᱟ ᱫᱚ ᱦᱩᱭᱩᱜ ᱠᱟᱱᱟ ᱛᱤᱞᱟᱹᱵᱚᱱᱤ᱾ ᱟᱨ ᱤᱧ ᱫᱚ ᱢᱤᱫᱴᱟᱝ ᱚᱡᱤᱛ ᱜᱚᱝᱠᱮ, ᱡᱟᱦᱟᱸ ᱞᱮᱠᱟ ᱵᱟᱲᱟᱭ ᱠᱟᱱᱟ, ᱟᱢᱟᱜ ᱢᱤᱫ ᱦᱟᱥᱟ ᱡᱟᱭᱜᱟ ᱢᱮᱱᱟᱜ ᱟᱠᱟᱫᱟ, ᱚᱱᱟ ᱱᱤᱛ ᱪᱷᱟᱹᱛᱤᱠ ᱠᱚᱠᱚ ᱨᱮᱡ ᱢᱮ ᱞᱟᱹᱜᱤᱫ ᱥᱮ ᱦᱟᱛᱟᱣ ᱞᱟᱹᱜᱤᱫ ᱠᱚ, ᱮᱱᱠᱷᱟᱱ ᱚᱠᱟ ᱞᱮᱠᱟ ᱱᱚᱣᱟ ᱱᱟᱥᱮᱱᱟᱜ ᱮᱢ ᱞᱟᱹᱭ ᱞᱮᱠᱷᱟᱱ ᱟᱹᱰᱤ ᱵᱮᱥᱚᱜᱼᱟ, ᱡᱟᱦᱟᱸ ᱟᱱᱟᱴ ᱠᱟᱱ ᱛᱟᱢᱟ ᱚᱱᱟ ᱵᱟᱲᱟᱭᱚᱜᱼᱟ᱾ ᱦᱮᱸ, ᱱᱚᱣᱟ ᱡᱟᱭᱜᱟ ᱫᱚ ᱱᱟᱜ ᱠᱷᱟᱱ ᱢᱤᱫᱴᱟᱝ ᱜᱮᱭᱟ ᱫᱟᱜᱽ, ᱟᱨ ᱚᱱᱟ ᱫᱟᱜᱽ ᱫᱚ ᱦᱩᱭᱩᱜ ᱠᱟᱱᱟ 9 ᱮᱠᱚᱨ ᱠᱷᱚᱱᱟᱜ ᱥᱟᱢᱛᱷᱤᱝ ᱮᱠᱴᱩ ᱵᱮᱥᱤᱭᱟ᱾ ᱟᱫᱚ 9 ᱮᱠᱚᱨ ᱥᱚᱢᱟᱱ ᱯᱨᱟᱭ 27 ᱵᱤᱜᱷᱟᱹ ᱠᱷᱚᱱ ᱮᱠᱴᱩ ᱵᱮᱥᱤᱜ ᱠᱟᱱᱟ᱾ ᱛᱟᱦᱚᱞᱮ ᱟᱫᱚ ᱩᱱᱤ ᱫᱚᱭ ᱦᱟᱛᱟᱣ ᱮᱫᱟ ᱢᱤᱫ ᱦᱚᱲ ᱴᱷᱮᱱ ᱟᱨ ᱤᱧᱤᱧ ᱦᱟᱛᱟᱣ ᱮᱫᱟ ᱟᱨ ᱢᱤᱫ ᱦᱚᱲ ᱴᱷᱮᱱ, ᱢᱟᱱᱮ ᱚᱱᱟ ᱫᱚ, ᱚᱱᱟ ᱡᱟᱭᱜᱟ ᱨᱮ 10-12 ᱡᱚᱱ ᱜᱟᱱ ᱤᱭᱟᱹ ᱦᱮᱱᱟᱜ ᱠᱚᱣᱟ, ᱢᱟᱱᱮ ᱚᱝᱥᱤᱫᱟᱨ ᱢᱮᱱᱟᱜ ᱠᱚᱣᱟ᱾ ᱟᱫᱚ ᱩᱱᱤ ᱫᱚᱭ ᱦᱟᱛᱟᱣ ᱮᱫᱟ ᱡᱟᱦᱟᱸᱭ ᱯᱚᱭᱛᱨᱤᱠ ᱥᱚᱢᱯᱚᱛᱛᱤ ᱦᱩᱭᱩᱜ ᱠᱟᱱ ᱛᱟᱭᱟ, ᱩᱱᱤ ᱫᱚ ᱦᱩᱭᱩᱜ ᱠᱟᱱᱟ ᱵᱤᱱᱟ ᱯᱟᱱᱤ ᱢᱟᱦᱟᱛᱚ᱾ ᱱᱚᱰᱮ ᱵᱷᱟᱜᱮ ᱴᱷᱤᱠ ᱵᱩᱡᱷᱟᱹᱣ ᱞᱟᱜᱟᱜᱼᱟ, ᱩᱱᱤ ᱫᱚ ᱵᱤᱱᱟ ᱯᱟᱱᱤ ᱢᱟᱦᱟᱛᱚ ᱴᱷᱮᱱ ᱮ ᱦᱟᱛᱟᱣ ᱮᱫᱟ᱾ ᱵᱤᱱᱟ ᱯᱟᱱᱤ ᱢᱟᱦᱟᱛᱚ ᱴᱷᱮᱱ ᱠᱷᱚᱱ ᱥᱩᱥᱚᱢᱟ ᱥᱟᱦᱩᱭ ᱦᱟᱛᱟᱣ ᱮᱫᱟ 2003 ᱨᱮ᱾ 2003 ᱨᱮ ᱦᱟᱛᱟᱣ ᱠᱟᱛᱮ ᱩᱱᱤ ᱟᱹᱠᱷᱨᱤᱧ ᱮᱫᱟᱭ 2019 ᱨᱮ᱾ 2019 ᱨᱮ ᱦᱟᱛᱟᱣ ᱮᱫᱟᱭ ᱯᱟᱨᱛᱷᱚ ᱥᱟᱦᱩ, ᱩᱱᱤ ᱫᱚ ᱦᱩᱭᱩᱜ ᱠᱟᱱᱟ ᱜᱚᱲᱟᱵᱟᱲᱤ ᱨᱮᱱ᱾ ᱟᱫᱚ ᱯᱟᱨᱛᱷᱚ ᱥᱟᱦᱩ ᱦᱟᱛᱟᱣ ᱠᱟᱛᱮ ᱟᱵᱟᱨ 2020 ᱨᱮ ᱟᱹᱠᱷᱨᱤᱧ ᱫᱟᱭ, ᱵᱤᱫᱽᱫᱩᱛ ᱫᱟᱥ ᱮ ᱮᱢᱟᱭ ᱠᱟᱱᱟ᱾ ᱵᱤᱫᱽᱫᱩᱛ ᱫᱟᱥ ᱮ ᱮᱢᱟᱭ ᱠᱟᱱᱟ, ᱩᱱᱤ ᱞᱟᱹᱭ ᱟᱠᱟᱫᱟᱭ, ᱜᱟᱞᱢᱟᱨᱟᱣ ᱫᱩᱯᱲᱩᱵ ᱵᱟᱨ ᱫᱷᱟᱣ ᱦᱩᱭ ᱞᱮᱱᱟ᱾ ᱩᱱᱤ ᱞᱟᱹᱭ ᱫᱟ, ᱤᱧᱟᱹᱜ ᱴᱟᱠᱟ ᱨᱮᱱᱟᱜ ᱫᱚᱨᱠᱟᱨ ᱯᱟᱲᱟᱣ ᱞᱮᱱ ᱛᱤᱧ ᱵᱚᱱᱫᱚᱠ ᱞᱮᱫᱟ᱾ ᱟᱨ ᱫᱩᱯᱲᱩᱵ ᱥᱚᱢᱟᱫᱷᱟᱱ ᱞᱟᱹᱜᱤᱫ ᱜᱟᱞᱢᱟᱨᱟᱣ ᱫᱩᱯᱲᱩᱵ ᱦᱩᱭ ᱞᱮᱱᱟ᱾ ᱩᱱ ᱚᱠᱛᱚ ᱩᱱᱤ ᱯᱟᱨᱛᱷᱚ ᱥᱟᱦᱩ ᱟᱡ ᱵᱟᱵᱟ ᱥᱩᱱᱤᱞ ᱥᱟᱦᱩᱭ ᱞᱟᱹᱭ ᱠᱟᱫᱟ, ᱢᱮᱱᱫᱟ, ᱤᱧ ᱫᱚ ᱱᱚᱰᱮᱱ ᱠᱚ ᱟᱹᱫᱤᱵᱟᱹᱥᱤ ᱱᱚᱣᱟ ᱡᱟᱭᱜᱟ ᱠᱚ ᱩᱫᱩᱜ ᱠᱟᱣᱫᱤᱧᱟ᱾ ᱮᱵᱟᱨᱮ 2020 ᱨᱮ ᱩᱱᱤ ᱵᱤᱫᱽᱫᱩᱛ ᱫᱟᱥ ᱮ ᱦᱟᱛᱟᱣ ᱠᱟᱫᱟ᱾ ᱵᱤᱫᱽᱫᱩᱛ ᱫᱟᱥ ᱟᱵᱟᱨ ᱟᱹᱠᱷᱨᱤᱧ ᱠᱟᱣᱫᱮᱭᱟ ᱱᱤᱨᱢᱚᱞᱮᱱᱫᱩ ᱯᱚᱱᱰᱟ᱾ ᱱᱤᱨᱢᱚᱞᱮᱱᱫᱩ ᱯᱚᱱᱰᱟ ᱟᱵᱟᱨ ᱟᱹᱠᱷᱨᱤᱧ ᱮᱫᱟᱭ 2024 ᱨᱮᱱᱟᱜ, ᱩᱱᱫᱚ ᱯᱟᱨᱛᱷᱚ ᱥᱟᱦᱩᱭ ᱦᱟᱛᱟᱣ ᱮᱫᱟ 22 ᱱᱚᱵᱷᱮᱢᱵᱚᱨ 2024᱾ ᱟᱨ ᱤᱧᱟᱹᱜ ᱯᱟᱦᱴᱟ ᱫᱚ ᱦᱤᱡᱩᱜ ᱠᱟᱱᱟ, ᱤᱧᱟᱹᱜ ᱯᱟᱦᱴᱟ ᱦᱚᱸ ᱯᱚᱭᱛᱨᱤᱠ ᱡᱚᱢᱤ ᱜᱮ ᱦᱤᱡᱩᱜ ᱠᱟᱱᱟ᱾ ᱢᱟᱱᱮ ᱚᱱᱟ ᱮᱠᱪᱩᱭᱮᱞᱤ ᱰᱤᱢᱟᱨᱠᱮᱥᱚᱱ ᱚᱱᱟ ᱡᱟᱭᱜᱟ ᱫᱚ ᱵᱟᱝ ᱦᱩᱭ ᱠᱟᱱᱟ, 10-12 ᱡᱚᱱ ᱚᱝᱥᱤ ᱢᱮᱱᱟᱜ ᱠᱚᱫᱚ, ᱩᱱᱠᱩ ᱰᱤᱢᱟᱨᱠᱮᱥᱚᱱ ᱵᱟᱝ ᱦᱩᱭ ᱠᱟᱱᱟ᱾ ᱟᱫᱚ ᱡᱟᱦᱟᱸ ᱫᱚ ᱥᱩᱥᱚᱢᱟ ᱥᱟᱦᱩᱣᱟᱜ ᱡᱟᱭᱜᱟ 75 ᱥᱚᱛᱚᱠ, ᱩᱱᱤ ᱫᱚ 75 ᱥᱚᱛᱚᱠ ᱫᱚ ᱮᱴᱟᱜ ᱴᱷᱮᱱ ᱵᱟᱨ ᱯᱮ ᱦᱚᱲᱮ ᱟᱹᱠᱷᱨᱤᱧ ᱠᱟᱫ ᱠᱚᱣᱟ᱾ ᱮᱴᱟᱜ ᱴᱷᱮᱱ, ᱚᱱᱟ ᱫᱟᱜᱽ ᱨᱮᱜᱮ ᱟᱹᱰᱤ ᱢᱟᱨᱟᱝ ᱡᱟᱭᱜᱟ ᱛᱚ, ᱮᱴᱟᱜ ᱴᱷᱮᱱ ᱯᱮ ᱦᱚᱲᱮ ᱟᱹᱠᱷᱨᱤᱧ ᱠᱟᱫ ᱠᱚᱣᱟ᱾ ᱟᱫᱚ ᱱᱩᱭ ᱯᱟᱨᱛᱷᱚ ᱥᱟᱦᱩ ᱟᱡ ᱵᱟᱵᱟ ᱫᱚᱭ ᱪᱤᱠᱟᱹᱣ ᱠᱟᱫᱟ? ᱟᱫᱚ ᱚᱸᱰᱮ ᱫᱚ ᱟᱡ ᱮ ᱦᱟᱛᱟᱣ ᱞᱟᱹᱜᱤᱫᱚᱜ ᱠᱟᱱᱟ ᱥᱩᱥᱚᱢᱟ ᱥᱟᱦᱩ ᱴᱷᱮᱱ ᱠᱷᱚᱱ᱾ ᱟᱫᱚ ᱚᱸᱰᱮ ᱫᱚ ᱯᱷᱨᱚᱱᱴ ᱛᱚ ᱵᱟᱭ ᱧᱟᱢ ᱮᱫᱟ᱾ ᱛᱟᱦᱚᱞᱮ ᱩᱱᱤ ᱫᱚᱭ ᱪᱤᱠᱟᱹᱣ ᱟᱠᱟᱫᱟ, ᱤᱧ ᱡᱟᱦᱟᱸ ᱴᱷᱮᱱ ᱤᱧ ᱦᱟᱛᱟᱣ ᱟᱠᱟᱫ, ᱚᱱᱟ ᱡᱟᱭᱜᱟ ᱨᱮ ᱦᱮᱡ ᱠᱟᱛᱮ ᱯᱷᱨᱚᱱᱴ ᱨᱮ ᱨᱟᱥᱛᱟ ᱫᱷᱟᱨᱮ ᱨᱮ ᱩᱫᱩᱜ ᱠᱟᱛᱮ ᱮ ᱫᱚᱞᱤᱞ ᱟᱠᱟᱫᱟ᱾ ᱟᱫᱚ ᱫᱚᱞᱤᱞ ᱮᱱᱠᱷᱟᱱ ᱩᱱᱤᱭᱟᱜ ᱫᱚ ᱤᱧᱟᱹᱜ ᱡᱟᱦᱟᱸ ᱫᱚᱞᱤᱞ, ᱤᱧᱟᱹᱜ ᱫᱚ ᱯᱷᱮᱵᱽᱨᱩᱣᱟᱨᱤ ᱨᱮ ᱫᱚᱞᱤᱞ, ᱩᱱᱤᱭᱟᱜ ᱫᱚ ᱦᱩᱭᱩᱜ ᱠᱟᱱᱟ ᱱᱚᱵᱷᱮᱢᱵᱚᱨ ᱨᱮ ᱫᱚᱞᱤᱞ, ᱩᱱᱤᱭᱟᱜ ᱫᱚ ᱛᱟᱭᱚᱢ ᱜᱮᱛᱟᱭᱟ᱾ ᱱᱚᱣᱟ ᱮᱠᱴᱩ ᱵᱩᱡᱷᱟᱹᱣ ᱛᱮ ᱥᱚᱢᱚᱥᱥᱟ ᱧᱚᱜ ᱜᱮᱭᱟ᱾ ᱤᱧᱟᱹᱜ ᱡᱟᱦᱟᱸ ᱡᱟᱭᱜᱟ ᱦᱤᱡᱩᱜ ᱠᱟᱱᱟ ᱚᱱᱤᱨᱩদ্ধ ᱥᱟᱦᱩ, ᱩᱱᱤᱭᱟᱜ ᱫᱚ ᱯᱚᱭᱛᱨᱤᱠ ᱡᱚᱢᱤ, ᱦᱟᱱᱛᱮ ᱪᱟᱞᱟᱜ ᱠᱟᱱᱟ ᱵᱤᱱᱟ ᱯᱟᱱᱤ ᱢᱟᱦᱟᱛᱚᱣᱟᱜ, ᱩᱱᱤᱭᱟᱜ ᱦᱚᱸ ᱯᱚᱭᱛᱨᱤᱠ ᱡᱚᱢᱤ᱾ ᱚᱱᱤᱨᱩদ্ধ ᱥᱟᱦᱩᱣᱟᱜ ᱦᱟᱥᱟ ᱦᱟᱛᱟᱣ ᱮᱫᱟᱭ ᱚᱱᱤᱞ ᱵᱚᱨᱚᱱ ᱦᱟᱸᱥᱫᱟ ᱨᱮᱱ ᱜᱤᱫᱽᱨᱟᱹ ᱚᱨᱤᱡᱤᱛ ᱥᱟᱦᱩ, ᱚᱨᱤᱡᱤᱛ ᱦᱟᱸᱥᱫᱟ ᱟᱨ ᱚᱨᱤᱱᱫᱚᱢ ᱦᱟᱸᱥᱫᱟ, ᱩᱱᱠᱤᱱ ᱠᱤᱱ ᱦᱟᱛᱟᱣ ᱠᱟᱫᱟ 2017 ᱨᱮ᱾ ᱵᱷᱟᱜᱮ ᱴᱷᱤᱠ ᱵᱩᱡᱽ ᱢᱮ, ᱡᱟᱦᱟᱸ ᱴᱷᱮᱱ ᱵᱩᱡᱽ ᱚᱥᱩᱵᱤᱫᱷᱟ ᱦᱩᱭ ᱞᱮᱱᱠᱷᱟᱱ ᱠᱩᱞᱤᱧ ᱢᱮ᱾ 2017 ᱨᱮᱠᱤᱱ ᱦᱟᱛᱟᱣ ᱠᱟᱫᱟ᱾ ᱮᱵᱟᱨᱮ ᱚᱸᱰᱮ 14C ᱫᱷᱟᱨᱟ ᱦᱩᱭ ᱪᱩᱠᱟᱹᱣ ᱠᱟᱱᱟ, ᱡᱟᱦᱟᱸ ᱫᱚ ᱦᱚᱲᱟᱜ ᱡᱟᱭᱜᱟ, ᱟᱹᱫᱤᱵᱟᱹᱥᱤᱭᱟᱜ ᱡᱟᱭᱜᱟ, ᱢᱟᱱᱮ ᱚ-ᱟᱹᱫᱤᱵᱟᱹᱥᱤ ᱠᱚ ᱵᱟᱝ ᱠᱚ ᱦᱟᱛᱟᱣ ᱫᱟᱲᱮᱭᱟᱜᱼᱟ᱾ ᱮᱵᱟᱨ ᱚᱱᱟ 17 ᱨᱮ ᱦᱟᱛᱟᱣ ᱟᱠᱟᱫ ᱫᱚᱠᱤᱱ ᱚᱨᱤᱱᱫᱚᱢ ᱟᱨ ᱚᱨᱤᱡᱤᱛ, ᱩᱱᱠᱤᱱ ᱴᱷᱮᱱ ᱠᱷᱚᱱ ᱤᱧᱤᱧ ᱦᱟᱛᱟᱣ ᱮᱫᱟ ᱯᱷᱮᱵᱽᱨᱩᱣᱟᱨᱤ ᱢᱟᱥ ᱨᱮᱱᱟᱜ 23 ᱯᱷᱮᱵᱽᱨᱩᱣᱟᱨᱤ 2024, ᱟᱨ ᱦᱟᱹᱱᱤ ᱫᱚᱭ ᱦᱟᱛᱟᱣ ᱮᱫᱟ 22 ᱱᱚᱵᱷᱮᱢᱵᱚᱨ 2024᱾ ᱛᱟᱦᱞᱮ ᱯᱷᱮᱵᱽᱨᱩᱣᱟᱨᱤ ᱟᱨ ᱱᱚᱵᱷᱮᱢᱵᱚᱨ ᱤᱧᱟᱹᱜ ᱫᱚᱞᱤᱞ ᱫᱚ ᱞᱟᱦᱟᱜ ᱠᱟᱱᱟ᱾ ᱟᱨ ᱥᱩᱥᱚᱢᱟ ᱥᱟᱦᱩ, ᱩᱱᱤᱭᱟᱜ ᱡᱟᱭᱜᱟ ᱛᱟᱭ ᱢᱳᱴ ᱜᱚᱝᱠᱮ, ᱮᱱᱛᱮ ᱠᱷᱟᱱ ᱱᱚᱣᱟ ᱡᱟᱭᱜᱟ ᱫᱚ ᱪᱷᱟᱹᱛᱤᱠᱟᱜ ᱜᱮ ᱛᱟᱦᱮᱸ ᱠᱟᱱᱟ, ᱪᱷᱟᱹᱛᱤᱠ ᱴᱷᱮᱡ ᱠᱷᱚᱱᱟᱜ ᱟᱢᱮᱢ ᱠᱤᱨᱤᱧ ᱟᱠᱟᱫᱟ᱾ ᱯᱨᱚᱛᱷᱚᱢ ᱫᱚ ᱤᱧ ᱫᱚ ᱰᱟᱭᱨᱮᱠᱴ ᱪᱷᱟᱹᱛᱤᱠ ᱴᱷᱮᱱ ᱫᱚ ᱵᱟᱹᱧ ᱠᱤᱨᱤᱧ ᱠᱟᱫᱟ᱾ ᱤᱧ ᱡᱟᱦᱟᱸᱭ ᱴᱷᱮᱱᱤᱧ ᱦᱟᱛᱟᱣ ᱮᱫᱟ, ᱩᱱᱤ ᱫᱚ ᱥᱟᱱᱛᱟᱲ ᱴᱷᱮᱱ ᱜᱤᱧ ᱦᱟᱛᱟᱣ ᱠᱟᱫᱟ᱾ ᱩᱱᱠᱤᱱ ᱫᱚᱠᱤᱱ ᱦᱩᱭᱩᱜ ᱠᱟᱱᱟ ᱚᱨᱤᱱᱫᱚᱢ ᱦᱟᱸᱥᱫᱟ ᱟᱨ ᱚᱨᱤᱡᱤᱛ ᱦᱟᱸᱥᱫᱟ᱾ ᱩᱱᱠᱤᱱ ᱠᱤᱱ ᱦᱟᱛᱟᱣ ᱠᱟᱫᱟ 2017 ᱨᱮ, ᱟᱨ ᱤᱧᱤᱧ ᱦᱟᱛᱟᱣ ᱮᱫᱟ 2024 ᱨᱮ᱾ ᱚᱱᱟ ᱫᱚ ᱵᱚᱨᱛᱚᱢᱟᱱ ᱡᱟᱦᱟᱸᱭ ᱥᱟᱝ ᱚᱱᱟ ᱡᱟᱭᱜᱟ ᱱᱤᱭᱮ ᱨᱟᱯᱟᱪᱟᱜ ᱦᱩᱭᱩᱜ ᱠᱟᱱ ᱫᱚ, ᱩᱱᱤ ᱠᱷᱚᱱᱟᱜ ᱫᱚ ᱤᱧᱟᱹᱜ ᱫᱚᱞᱤᱞ ᱞᱟᱦᱟᱣᱟ᱾ ᱩᱱᱤᱭᱟᱜ ᱡᱟᱦᱟᱸᱢ ᱞᱟᱹᱭ ᱠᱮᱫᱟ, ᱥᱟᱱᱛᱟᱲ ᱴᱷᱮᱡ ᱠᱷᱚᱱᱟᱢ ᱦᱟᱛᱟᱣ ᱟᱠᱟᱫᱟ, ᱚᱱᱟ ᱫᱚ ᱟᱹᱠᱤᱱᱟᱜ ᱵᱮᱠᱛᱤᱜᱚᱛᱚ ᱡᱟᱭᱜᱟ ᱛᱟᱦᱮᱸᱭᱟ ᱥᱮ ᱩᱱᱠᱤᱱ ᱟᱨᱦᱚᱸ ᱢᱟᱱᱮ ᱡᱟᱦᱟᱸᱭ ᱴᱷᱮᱡ ᱠᱷᱚᱱᱟᱜ ᱠᱤᱱ ᱦᱟᱛᱟᱣ ᱞᱮᱫᱟ? ᱩᱱᱠᱤᱱ ᱠᱤᱱ ᱦᱟᱛᱟᱣ ᱠᱟᱫᱟ ᱚᱱᱤᱨᱩদ্ধ ᱥᱟᱦᱩ ᱴᱷᱮᱱ ᱠᱷᱚᱱ᱾ ᱚᱱᱤᱨᱩদ্ধ ᱥᱟᱦᱩ ᱫᱚ ᱟᱭᱟᱜ ᱯᱚᱭᱛᱨᱤᱠ ᱦᱟᱥᱟ ᱠᱟᱱ ᱛᱟᱭᱟ᱾ ᱢᱟᱱᱮ ᱟᱡ ᱵᱟᱵᱟ, ᱩᱱᱠᱤᱱ ᱫᱚ ᱚᱱᱤᱨᱩদ্ধ ᱥᱟᱦᱩ ᱟᱨ ᱛᱨᱤᱵᱷᱚᱝᱜᱚ ᱥᱟᱦᱩ ᱢᱤᱫ ᱫᱷᱟᱣ ᱛᱮᱠᱤᱱ ᱟᱹᱠᱷᱨᱤᱧ ᱠᱟᱫᱟ᱾ ᱟᱨ ᱚᱸᱰᱮ ᱵᱟᱨ ᱦᱚᱲ ᱠᱤᱱ ᱦᱟᱛᱟᱣ ᱮᱫᱟ, ᱢᱤᱫ ᱫᱷᱟᱨᱮ ᱫᱚᱭ ᱦᱟᱛᱟᱣ ᱮᱫᱟ ᱢᱟᱱᱤᱠᱞᱟᱞ ᱢᱟᱦᱟᱛᱚ ᱟᱨ ᱢᱤᱫ ᱫᱷᱟᱨᱮ ᱫᱚᱭ ᱦᱟᱛᱟᱣ ᱮᱫᱟ ᱠᱤᱱ ᱚᱨᱤᱱᱫᱚᱢ ᱦᱟᱸᱥᱫᱟ ᱟᱨ ᱚᱨᱤᱡᱤᱛ ᱦᱟᱸᱥᱫᱟ᱾ ᱟᱨ ᱢᱟᱱᱤᱠᱞᱟᱞ ᱢᱟᱦᱟᱛᱚ ᱴᱟᱠᱟ ᱯᱚᱭᱥᱟ ᱵᱟᱞᱟ ᱦᱚᱲ ᱠᱟᱱᱟᱭ, ᱩᱱᱤ ᱫᱚ ᱥᱚᱸᱜᱮ ᱥᱚᱸᱜᱮ ᱛᱮ ᱚᱲᱟᱜ ᱠᱮᱫᱟᱭ᱾ ᱚᱲᱟᱜ ᱠᱮᱫᱟᱭ ᱢᱚᱛᱞᱚᱵ ᱩᱱᱤᱭᱟᱜ ᱡᱟᱦᱟᱸ ᱵᱟᱹᱞᱤ ᱟᱬᱜᱚᱭᱟᱭ ᱵᱟᱝ, ᱩᱱᱤ ᱦᱚᱸ ᱥᱟᱺᱜᱤᱧ ᱨᱮ ᱛᱟᱭ ᱚᱲᱟᱜ, ᱵᱟᱹᱞᱤ ᱟᱬᱜᱚᱭᱟᱭ, ᱚᱱᱟ ᱯᱮ ᱫᱷᱟᱣ ᱵᱟᱹᱞᱤ ᱠᱩᱢᱵᱽᱲᱩ ᱟᱠᱟᱱ ᱛᱟᱭᱟ᱾ ᱡᱟᱦᱟᱸᱭ ᱴᱷᱮᱱ ᱚᱱᱟ ᱠᱷᱚᱵᱚᱨᱤᱧ ᱧᱟᱢ ᱠᱟᱫᱟ, ᱚᱱᱟ ᱫᱚ ᱱᱤᱛᱚᱜ ᱧᱩᱛᱩᱢ ᱫᱚ ᱵᱟᱹᱧ ᱩᱪᱷᱟᱹᱱᱮᱜᱼᱟ, ᱫᱚᱨᱠᱟᱨ ᱦᱩᱭ ᱞᱮᱱᱠᱷᱟᱱᱤᱧ ᱩᱪᱷᱟᱹᱱᱟ᱾ ᱩᱱᱤᱭᱟᱜ ᱯᱮ ᱫᱷᱟᱣ ᱩᱱᱤ ᱵᱟᱹᱞᱤ ᱠᱩᱢᱵᱽᱲᱩ ᱟᱠᱟᱱᱟ᱾ ᱱᱩᱭ ᱦᱚᱸ ᱚᱱᱟ ᱥᱟᱺᱜᱤᱧ ᱨᱮ ᱨᱟᱱᱤᱵᱟᱸᱫᱷ ᱨᱮ ᱚᱲᱟᱜ ᱛᱟᱭ᱾ ᱱᱩᱭ ᱡᱚᱠᱷᱚᱱ ᱫᱚᱠᱷᱚᱞᱮ ᱪᱟᱞᱟᱜᱼᱟ, ᱩᱱ ᱠᱷᱟᱱ ᱜᱮ ᱩᱱᱤ ᱧᱤᱫᱟᱹ ᱧᱤᱫᱟᱹ ᱢᱟᱱᱮ ᱚᱱᱟ ᱡᱚᱛᱚᱭ ᱪᱟᱯᱟᱫ ᱜᱤᱰᱤᱭᱟ᱾ ᱮᱠᱟᱞ, ᱮᱱᱛᱮ ᱠᱷᱟᱱ ᱚᱡᱤᱛ ᱜᱚᱢᱠᱮ, ᱮᱱᱠᱷᱟᱱ ᱠᱟᱜᱚᱡᱽ ᱠᱚᱢᱟ ᱟᱢᱟᱜ ᱧᱩᱛᱩᱢ ᱨᱮ ᱱᱤᱛ ᱦᱩᱭ ᱟᱠᱟᱱᱟ, ᱮᱱᱠᱷᱟᱱ ᱟᱢ ᱛᱚ ᱡᱩᱨᱤᱯ ᱠᱟᱛᱮ ᱚᱱᱟ ᱡᱟᱭᱜᱟᱴᱟᱜ ᱟᱢᱮᱢ ᱦᱟᱛᱟᱣ ᱫᱟᱲᱮᱭᱟᱜᱼᱟ᱾ ᱛᱟᱦᱚᱞᱮ ᱟᱱᱟᱴ ᱚᱠᱟᱨᱮ? ᱟᱱᱟᱴ ᱫᱚ ᱦᱩᱭᱩᱜ ᱠᱟᱱᱟ, ᱩᱱᱤᱭᱟᱜ ᱡᱟᱦᱟᱸ ᱥᱩᱥᱚᱢᱟ ᱥᱟᱦᱩᱣᱟᱜ ᱡᱟᱭᱜᱟ 75 ᱢᱮᱱᱟᱜᱼᱟ, ᱩᱱᱤ ᱫᱚ ᱚᱞᱨᱮᱰᱤ ᱯᱮ ᱦᱚᱲ ᱮᱴᱟᱜ ᱴᱷᱮᱱᱮ ᱮᱢ ᱪᱩᱠᱟᱹᱣ ᱟᱠᱟᱫ ᱠᱚᱣᱟ᱾ ᱟᱫᱚ ᱱᱩᱭᱟᱜ ᱫᱚ ᱦᱩᱭᱩᱜ ᱠᱟᱱᱟ ᱪᱮ, ᱚᱸᱰᱮ ᱛᱚ ᱯᱷᱨᱚᱱᱴ ᱨᱮ ᱡᱟᱭᱜᱟ ᱵᱟᱭ ᱧᱟᱢ ᱮᱫᱟ᱾ ᱚᱸᱰᱮ ᱡᱩᱫᱤ ᱦᱟᱛᱟᱣᱟᱭ, ᱛᱟᱦᱞᱮ ᱚᱸᱰᱮ ᱯᱷᱨᱚᱱᱴ ᱨᱮ ᱵᱟᱭ ᱧᱟᱢ ᱮᱫᱟ᱾ ᱱᱩᱭ ᱫᱚᱭ ᱪᱤᱠᱟᱹᱣ ᱠᱟᱫᱟ, ᱥᱩᱨ ᱨᱮᱱ ᱦᱚᱲ ᱛᱚ, ᱚᱸᱰᱮ ᱯᱷᱨᱚᱱᱴ ᱵᱟᱭ ᱧᱟᱢᱮᱫ ᱠᱷᱟᱱ ᱱᱚᱜᱼᱚ ᱱᱚᱰᱮ ᱟᱫᱚ ᱫᱚᱞᱤᱞ ᱪᱮᱛᱟᱱ ᱱᱚᱜᱼᱚ ᱱᱚᱰᱮ ᱫᱚᱞᱤᱞ ᱮᱫᱟᱭ᱾ ᱡᱟᱦᱟᱸ ᱫᱚ ᱚᱱᱤᱞ ᱢᱟᱥᱴᱟᱨ ᱨᱮᱱ ᱜᱤᱫᱽᱨᱟᱹ ᱚᱨᱤᱡᱤᱛ ᱟᱨ ᱚᱨᱤᱱᱫᱚᱢ ᱦᱟᱸᱥᱫᱟ, ᱩᱱᱠᱤᱱᱟᱜ ᱚᱞᱨᱮᱰᱤ ᱦᱟᱛᱟᱣ ᱪᱩᱠᱟᱹᱣ ᱦᱩᱭ ᱠᱟᱱᱟ᱾ ᱟᱨ ᱚᱱᱟ ᱪᱮᱛᱟᱱ ᱨᱮ ᱱᱩᱭ ᱯᱟᱨᱛᱷᱚ ᱥᱟᱦᱩᱭ ᱫᱚᱞᱤᱞ ᱮᱫᱟ᱾ ᱡᱟᱭᱜᱟ ᱫᱚ ᱦᱩᱭᱩᱜ ᱠᱟᱱᱟ ᱥᱩᱥᱚᱢᱟ ᱥᱟᱦᱩᱣᱟᱜ 75 ᱥᱚᱛᱚᱠ᱾ ᱟᱫᱚ 75 ᱥᱚᱛᱚᱠ ᱨᱮᱱᱟᱜ 56 ᱥᱚᱛᱚᱠ, ᱟᱫᱚ ᱩᱱᱤ ᱫᱚ ᱦᱟᱸᱜ ᱵᱷᱟᱜᱽ ᱨᱮ ᱡᱟᱦᱟᱸ ᱴᱷᱮᱡ ᱧᱟᱢ ᱟᱠᱟᱫᱟ, ᱚᱸᱰᱮ 56 ᱥᱚᱛᱚᱠ ᱮ ᱟᱹᱠᱷᱨᱤᱧ ᱟᱠᱟᱫᱟ᱾ ᱟᱨ ᱱᱩᱭ ᱫᱚᱭ ᱪᱤᱠᱟᱹ ᱟᱠᱟᱫᱟ, ᱚᱸᱰᱮ ᱛᱚ ᱵᱟᱭ ᱧᱟᱢ ᱮᱫᱟ ᱥᱟᱢᱟᱝ, ᱛᱟᱦᱞᱮ 56 ᱟᱨ ᱵᱟᱹᱠᱤ ᱛᱟᱦᱮᱱ ᱠᱟᱱᱟ ᱛᱤᱱᱟᱹᱜ, 19 ᱛᱟᱦᱮᱱ ᱠᱟᱱᱟ᱾ ᱛᱟᱦᱞᱮ ᱱᱩᱭ 19 ᱫᱚᱭ ᱪᱤᱠᱟᱹᱣ ᱠᱟᱫᱟ, ᱤᱧ ᱡᱟᱦᱟᱸ ᱴᱷᱮᱱ ᱠᱷᱚᱱᱤᱧ ᱦᱟᱛᱟᱣ ᱠᱚ, ᱚᱱᱮ ᱚᱸᱰᱮ ᱢᱟᱯ ᱠᱮᱫᱟᱭ, ᱱᱚᱣᱟ ᱡᱟᱭᱜᱟ ᱛᱤᱱᱟᱹᱜ ᱦᱩᱭᱩᱜ ᱠᱟᱱᱟ, ᱱᱩᱭ ᱢᱟᱯ ᱠᱮᱫᱟ ᱛᱤᱱᱟᱹᱜ ᱚᱱᱟ ᱡᱟᱭᱜᱟ ᱯᱚᱨᱤᱢᱟᱱ ᱦᱩᱭᱩᱜ ᱠᱟᱱᱟ, 15 ᱥᱚᱛᱚᱠ᱾ ᱛᱟᱦᱞᱮ ᱱᱩᱭ ᱫᱚ 15 ᱥᱚᱛᱚᱠ ᱜᱮ ᱦᱟᱛᱟᱣ ᱠᱮᱫᱟᱭ, ᱟᱨ 4 ᱥᱚᱛᱚᱠ ᱛᱚ ᱚᱸᱰᱮ ᱯᱩᱨᱟᱹᱭ ᱫᱚᱞᱤᱞ ᱞᱮᱠᱷᱟᱱ ᱫᱚ ᱚᱱᱟ ᱫᱚ ᱵᱟᱝ ᱦᱩᱭᱩᱜ ᱠᱟᱱ ᱛᱟᱭᱟ ᱥᱮ, ᱠᱟᱜᱚᱡᱽ ᱨᱮ ᱵᱟᱝ ᱯᱨᱚᱢᱟᱱᱚᱜ ᱠᱟᱱ ᱛᱟᱭᱟ᱾ ᱩᱱᱟᱹᱜ ᱡᱟᱭᱜᱟ ᱵᱟᱹᱱᱩᱜᱼᱟ ᱟᱨ ᱩᱱᱟᱹᱜ ᱮ ᱚᱞ ᱦᱚᱪᱚᱭᱟ, ᱛᱟᱦᱞᱮ ᱚᱸᱰᱮ ᱫᱚ ᱵᱟᱝ ᱯᱨᱚᱢᱟᱱᱚᱜ ᱠᱟᱱ ᱛᱟᱭᱟ᱾ ᱩᱱᱤ ᱫᱚᱭ ᱪᱤᱠᱟᱹ ᱠᱮᱫᱟ, ᱚᱱᱟ ᱟᱢᱟᱜ ᱛᱤᱱᱟᱹᱜ ᱜᱟᱱ ᱡᱟᱭᱜᱟ ᱢᱮᱱᱟᱜ ᱟᱠᱟᱫᱟ, ᱚᱡᱤᱛ ᱜᱚᱢᱠᱮ, ᱟᱢᱟᱜ ᱛᱤᱱᱟᱹᱜ ᱡᱟᱭᱜᱟ ᱢᱮᱱᱟᱜ ᱟᱠᱟᱫᱟ? ᱤᱧᱟᱹᱜ ᱡᱟᱦᱟᱸ ᱵᱟᱣᱩᱱᱰᱟᱨᱤ ᱢᱮᱱᱟᱜᱼᱟ, ᱚᱱᱤᱞ ᱢᱟᱥᱴᱟᱨ ᱮ ᱵᱟᱣᱩᱱᱰᱟᱨᱤ, ᱚᱱᱤᱞ ᱢᱟᱥᱴᱟᱨ ᱢᱟᱱᱮ ᱩᱱᱠᱤᱱ ᱜᱤᱫᱽᱨᱟᱹ ᱨᱮᱱ ᱟᱡ ᱵᱟ, ᱚᱱᱤᱞ ᱦᱟᱸᱥᱫᱟ, ᱩᱱᱤ ᱵᱟᱣᱩᱱᱰᱟᱨᱤ ᱠᱟᱫᱟ᱾ ᱤᱧ ᱚᱱᱟ ᱵᱟᱣᱩᱱᱰᱟᱨᱤ ᱧᱮᱞ ᱠᱟᱛᱮᱫ ᱚᱱᱟᱧ ᱦᱟᱛᱟᱣ ᱠᱟᱫᱟ᱾ ᱟᱨ ᱩᱱᱤ ᱚᱸᱰᱮ ᱡᱟᱦᱟᱸᱭ ᱥᱟᱹᱠᱠᱷᱤ ᱛᱟᱦᱮᱸ ᱠᱟᱱᱟ, ᱢᱚᱱᱥᱟᱨᱟᱢ ᱢᱩᱨᱢᱩ, ᱩᱱᱤ ᱟᱨ ᱱᱩᱭ ᱚᱱᱤᱞ ᱢᱟᱥᱴᱟᱨ ᱢᱤᱫ ᱫᱤᱱᱮ ᱪᱟᱞᱟᱣ ᱞᱮᱱᱟ, ᱟᱨ ᱤᱧ ᱡᱚᱠᱷᱚᱱᱤᱧ ᱪᱟᱞᱟᱣ ᱞᱮᱱᱟ ᱡᱮ ᱦᱤᱞᱳᱜ ᱢᱟᱯ, ᱮᱱ ᱦᱤᱞᱳᱜ ᱢᱚᱱᱥᱟᱨᱟᱢ ᱢᱩᱨᱢᱩᱭ ᱞᱟᱹᱭ ᱠᱟᱫᱟ, ᱢᱮᱱᱫᱟ, "ᱚᱡᱤᱛ ᱵᱟᱹᱵᱩ, ᱠᱳᱱᱳ ᱪᱤᱱᱛᱟᱹ ᱵᱟᱹᱱᱩᱜᱼᱟ, ᱤᱧᱟᱹᱜ ᱱᱚᱠᱷᱚ ᱫᱚᱨᱯᱚᱱ ᱨᱮ ᱱᱚᱣᱟ ᱠᱚ ᱡᱚᱛᱚ ᱥᱚᱢᱚᱥᱛᱚ ᱡᱟᱭᱜᱟ ᱢᱮᱱᱟᱜᱼᱟ᱾" ᱚᱱᱟ ᱟᱛᱳ ᱨᱮᱱ ᱠᱟᱱ ᱜᱮᱭᱟ, ᱠᱷᱚᱲᱤ ᱰᱩᱝᱨᱤ ᱟᱛᱳ ᱨᱮᱱ᱾ ᱛᱟᱦᱞᱮ ᱟᱨ ᱡᱟᱭᱜᱟ ᱦᱚᱸᱧ ᱧᱮᱞ ᱟᱹᱜᱩ ᱠᱟᱫᱟ, ᱚᱱᱤᱞ ᱢᱟᱥᱴᱟᱨ ᱮ ᱩᱫᱩᱜ ᱟᱹᱜᱩ ᱠᱟᱫᱟ᱾ ᱚᱱᱟ ᱫᱚ ᱚᱞᱨᱮᱰᱤ ᱵᱟᱣᱩᱱᱰᱟᱨ ᱢᱮᱱᱟᱜᱼᱟ᱾ ᱟᱫᱚ ᱤᱧ ᱫᱚ ᱠᱟᱜᱚᱡᱽ ᱯᱚᱛᱨᱚᱧ ᱧᱮᱞ ᱠᱮᱫᱟ, ᱵᱟᱣᱩᱱᱰᱟᱨᱤᱧ ᱧᱮᱞ ᱠᱮᱫᱟ, ᱟᱫᱚ ᱛᱟᱦᱞᱮ ᱚᱱᱟ ᱤᱭᱟᱹᱛᱮ, ᱤᱭᱟᱹ ᱠᱟᱛᱮᱧ ᱦᱟᱛᱟᱣ ᱠᱮᱫᱟ᱾ ᱟᱫᱚ ᱱᱚᱜᱼᱚ ᱱᱚᱰᱮ ᱠᱟᱛᱷᱟ ᱦᱩᱭᱩᱜᱼᱟ᱾ ᱩᱱᱤᱭᱟᱜ ᱡᱟᱦᱟᱸ ᱚᱝᱥᱚ ᱛᱟᱭ, ᱥᱩᱥᱚᱢᱟ ᱥᱟᱦᱩ ᱴᱷᱮᱱ ᱠᱷᱚᱱ ᱡᱟᱦᱟᱸ ᱤᱧ ᱨᱮᱱ ᱱᱤᱛᱚᱜ ᱡᱟᱦᱟᱸᱭ ᱵᱟᱫᱤ ᱥᱮ ᱵᱤᱵᱟᱹᱫᱤ ᱦᱩᱭ ᱠᱟᱱ ᱫᱚ, ᱩᱱᱤ ᱫᱚ ᱮᱴᱟᱜ ᱴᱷᱮᱱ ᱚᱸᱰᱮ ᱵᱟᱝ ᱠᱩᱲᱟᱹᱣ ᱞᱮᱱᱛᱮ ᱱᱚᱜᱼᱚ ᱱᱚᱰᱮ 2019 ᱨᱮ ᱱᱩᱭ ᱫᱚᱭ ᱦᱟᱛᱟᱣ ᱮᱫᱟ᱾ 2019 ᱨᱮ ᱦᱟᱛᱟᱣ ᱠᱟᱛᱮ ᱟᱨᱚ ᱵᱤᱫᱽᱫᱩᱛ ᱮ ᱮᱢᱟᱫᱮᱭᱟ, ᱵᱤᱫᱽᱫᱩᱛ ᱠᱷᱚᱱ ᱱᱤᱨᱢᱚᱞᱮᱱᱫᱩ ᱯᱚᱱᱰᱟ, ᱱᱤᱨᱢᱚᱞᱮᱱᱫᱩ ᱯᱚᱱᱰᱟ ᱠᱷᱚᱱ ᱟᱨᱚ 24 ᱨᱮ ᱤᱧ ᱠᱷᱚᱱᱟᱜ ᱛᱟᱭᱚᱢ ᱛᱮ ᱦᱟᱛᱟᱣ ᱮᱫᱟᱭ᱾ ᱵᱮᱯᱟᱨᱴᱟ ᱦᱩᱭ ᱠᱟᱱᱟ ᱱᱚᱜᱼᱚ ᱱᱚᱰᱮ᱾ ᱴᱷᱤᱠ ᱜᱮᱭᱟ, ᱟᱢ ᱴᱷᱮᱱ ᱠᱟᱜᱚᱡᱽ ᱯᱚᱛᱨᱚ ᱥᱟᱱᱟᱢᱟᱜ ᱜᱮ ᱢᱮᱱᱟᱜ ᱟᱠᱟᱫᱟ, ᱮᱱᱠᱷᱟᱱ ᱚᱢᱤᱱ ᱫᱚᱦᱚ ᱠᱟᱛᱮ ᱟᱢ ᱛᱚ ᱡᱩᱨᱤᱯ ᱠᱟᱛᱮ ᱮᱢ ᱠᱞᱤᱭᱟᱨ ᱫᱟᱲᱮᱭᱟᱜᱼᱟ᱾ ᱦᱮᱸ, ᱡᱩᱨᱤᱯ ᱠᱟᱛᱮ ᱠᱞᱤᱭᱟᱨ ᱫᱚ ᱠᱞᱤᱭᱟᱨ ᱜᱮᱭᱟ᱾ ᱟᱫᱚ ᱩᱱᱤ ᱪᱤᱠᱟᱹᱣ ᱠᱟᱫᱟ, ᱩᱱᱤ ᱦᱚᱸ ᱚᱱᱮ ᱚᱱᱟ ᱡᱟᱭᱜᱟ ᱜᱮ ᱫᱚᱞᱤᱞ ᱦᱚᱪᱚ ᱠᱟᱫᱟᱭ᱾ ᱩᱱᱤᱭᱟᱜ ᱫᱚᱞᱤᱞ ᱫᱚ ᱛᱟᱭᱚᱢ ᱜᱮᱛᱟᱭᱟ᱾ ᱩᱱᱤ ᱫᱚ ᱦᱩᱭᱩᱜ ᱠᱟᱱᱟ, ᱥᱩᱥᱚᱢᱟ ᱥᱟᱦᱩ ᱫᱚᱭ ᱦᱩᱭᱩᱜ ᱠᱟᱱᱟ ᱩᱱᱤ ᱨᱮᱱ, ᱥᱩᱱᱤᱞ ᱥᱟᱦᱩ ᱨᱮᱱ ᱟᱡ ᱫᱤᱫᱤ᱾ ᱢᱟᱱᱮ ᱢᱤᱫᱴᱟᱝ ᱡᱟᱭᱜᱟ ᱨᱮᱱᱟᱜ ᱜᱮ ᱵᱟᱨᱭᱟ ᱫᱚᱞᱤᱞ ᱢᱮᱱᱟᱜ ᱟᱠᱟᱫᱟ ᱵᱟᱨ ᱦᱚᱲ ᱴᱷᱮᱱ᱾ ᱦᱮᱸ, ᱢᱤᱫᱴᱮᱱ ᱡᱟᱭᱜᱟ, ᱢᱤᱫᱴᱮᱱ ᱞᱳᱠᱮᱥᱚᱱ, ᱢᱤᱫᱴᱟᱝ ᱮᱨᱤᱭᱟ ᱩᱫᱩᱜ ᱠᱟᱛᱮ ᱵᱟᱨ ᱦᱚᱲ ᱠᱤᱱ ᱫᱚᱞᱤᱞ ᱮᱫᱟ᱾ ᱛᱟᱨ ᱢᱟᱱᱮ ᱩᱱᱤᱭᱟᱜ ᱫᱚᱞᱤᱞ ᱫᱚ ᱚᱱᱮᱧ ᱞᱟᱹᱭᱮᱫ ᱫᱚ, ᱩᱱᱤ ᱥᱩᱥᱚᱢᱟ ᱥᱟᱦᱩᱣᱟᱜ ᱫᱚ 75 ᱦᱟᱱᱛᱮ ᱨᱮ ᱡᱟᱭᱜᱟ ᱢᱮᱱᱟᱜ ᱛᱟᱭᱟ, ᱢᱤᱫᱴᱟᱝ ᱟᱹᱰᱤ ᱢᱟᱨᱟᱝ ᱫᱟᱜᱽ ᱛᱚ᱾ ᱛᱟᱦᱞᱮ ᱚᱱᱛᱮ ᱨᱮ ᱯᱮ ᱦᱚᱲᱮ ᱟᱹᱠᱷᱨᱤᱧᱟᱫ ᱠᱚᱣᱟ, ᱱᱩᱭ ᱡᱚᱠᱷᱚᱱᱮ ᱦᱟᱛᱟᱣ ᱮᱫᱟ, ᱢᱮᱱᱫᱟ, "ᱚᱸᱰᱮ ᱫᱚ ᱥᱟᱢᱟᱝ ᱫᱚ ᱵᱟᱹᱧ ᱧᱟᱢ ᱮᱫᱟ, ᱵᱷᱤᱛᱨᱤ ᱨᱮ ᱯᱟᱲᱟᱜ ᱠᱟᱱᱟᱭ᱾" ᱟᱫᱚ ᱱᱩᱭ ᱫᱚᱭ ᱪᱤᱠᱟᱹ ᱠᱮᱫᱟ? ᱱᱚᱜᱼᱚ ᱱᱚᱰᱮ ᱥᱟᱢᱟᱝ ᱨᱮ ᱦᱮᱡ ᱠᱟᱛᱮ ᱚᱸᱰᱮ ᱫᱚ ᱵᱟᱭ ᱧᱟᱢᱮᱫ ᱠᱷᱟᱱ ᱱᱚᱰᱮ ᱨᱟᱥᱛᱟ ᱫᱷᱟᱨᱮ ᱦᱮᱡ ᱠᱟᱛᱮ, ᱱᱚᱰᱮ ᱦᱮᱡ ᱠᱟᱛᱮ ᱦᱟᱛᱟᱣ ᱮᱫᱟᱭ᱾ ᱦᱮᱸ, ᱟᱨ ᱴᱷᱤᱠ, ᱱᱚᱰᱮ ᱵᱩᱡᱷᱟᱹᱣ ᱮᱱᱟ᱾ ᱮᱱᱠᱷᱟᱱ ᱱᱚᱣᱟ ᱦᱚᱸ ᱟᱱᱟᱴ ᱠᱟᱱ ᱛᱟᱢᱟ᱾ ᱮᱱᱠᱷᱟᱱ ᱱᱚᱣᱟ ᱟᱱᱟᱴ ᱠᱚ ᱤᱫᱤ ᱠᱟᱛᱮ ᱟᱢ ᱚᱠᱚᱭ ᱠᱚᱢ ᱵᱟᱲᱟᱭ ᱦᱚᱪᱚ ᱞᱮᱫ ᱠᱚᱣᱟ ᱟᱨ ᱥᱚᱢᱚᱥᱥᱟ ᱨᱮᱭᱟᱜ ᱥᱚᱢᱟᱫᱷᱟᱱ ᱛᱤᱱᱟᱹᱜ ᱫᱷᱟᱹᱵᱤᱡ ᱦᱩᱭᱱᱟ? ᱱᱚᱰᱮ ᱢᱟᱹᱡᱷᱤ ᱯᱟᱨᱜᱟᱱᱟ ᱢᱚᱦᱚᱞ ᱟᱛᱮ ᱵᱟᱨ ᱫᱷᱟᱣ ᱫᱩᱲᱩᱵ ᱦᱩᱭ ᱞᱮᱱᱟ᱾ ᱩᱱᱨᱮ ᱥᱤᱫᱽᱫᱷᱟᱱᱛᱚ ᱦᱩᱭ ᱠᱟᱱᱟ ᱡᱮ ᱱᱚᱣᱟ ᱥᱚᱢᱚᱥᱥᱟ ᱵᱟᱝ ᱥᱚᱢᱟᱫᱷᱟᱱ ᱯᱚᱨᱡᱚᱱᱛᱚ ᱱᱚᱰᱮ ᱚᱠᱚᱭ ᱦᱚᱸ ᱟᱞᱚᱵᱮᱱ ᱟᱬᱜᱚᱱᱟ᱾ ᱮᱱᱛᱮ ᱨᱮᱦᱚᱸ ᱩᱱᱤ ᱠᱤᱱᱛᱩ ᱵᱟᱭ ᱵᱟᱛᱟᱣ ᱠᱟᱫᱟ᱾ ᱚᱱᱟ ᱤᱧ ᱯᱨᱚᱛᱷᱚᱢ ᱤᱧ ᱵᱟᱨᱚᱱ, ᱤᱧ ᱚᱱᱛᱮ ᱥᱮᱛᱟᱜ ᱨᱮ ᱫᱟᱬᱟᱱᱤᱧ ᱪᱟᱞᱟᱜᱼᱟ, ᱟᱨ ᱩᱱᱤ ᱫᱚ ᱮᱠᱫᱚᱢ ᱚᱱᱟ ᱡᱟᱦᱟᱸ ᱠᱚ ᱢᱮᱛᱟᱜᱼᱟ ᱰᱷᱤᱞ ᱪᱷᱩᱲᱟ ᱫᱩᱨᱚᱛᱛᱚ, ᱚᱱᱮ ᱚᱱᱠᱟ ᱡᱟᱭᱜᱟ ᱨᱮ ᱚᱲᱟᱜ ᱛᱟᱭ, ᱚᱸᱰᱮ ᱞᱚᱡᱽ ᱮ ᱠᱷᱩᱞᱟᱹᱣ ᱠᱟᱫᱟ᱾ ᱚᱸᱰᱮ ᱪᱟᱞᱟᱜᱼᱟᱭ, ᱟᱨ ᱤᱧ ᱯᱨᱚᱛᱷᱚᱢ ᱫᱚ ᱡᱮ ᱦᱤᱞᱳᱜ ᱠᱤᱱ ᱫᱷᱩᱨᱟᱹᱣ ᱠᱟᱱᱟ ᱠᱚ ᱦᱚᱲ, ᱚᱱᱟ ᱫᱚᱥᱟᱨ ᱦᱤᱞᱳᱜ ᱜᱤᱧ ᱪᱟᱞᱟᱣ ᱠᱟᱱᱟ, ᱚᱸᱰᱮᱧ ᱵᱟᱨᱚᱱ ᱟᱠᱟᱫ ᱠᱚᱣᱟ, ᱤᱧ ᱥᱟᱝᱜᱮ ᱩᱱᱤ ᱧᱮᱯᱮᱞ ᱢᱟᱭ, ᱛᱟᱨᱯᱚᱨᱮ ᱯᱮ ᱠᱟᱹᱢᱤᱭᱟ᱾ ᱛᱟᱨᱯᱚᱨᱮ ᱤᱧ ᱚᱱᱠᱟ ᱠᱟᱛᱮ ᱟᱹᱪᱩᱨᱤᱧᱟᱹ, ᱪᱟᱞᱟᱜ ᱟᱹᱧ, ᱩᱱᱠᱩ ᱠᱚ ᱠᱟᱹᱢᱤ ᱠᱚ ᱞᱟᱹᱭᱟ, ᱱᱤᱛᱚᱜ ᱫᱚ ᱵᱟᱢ ᱧᱟᱢᱮᱭᱟ, ᱟᱹᱭᱩᱵ, ᱟᱹᱭᱩᱵ ᱫᱚ ᱵᱟᱢ ᱧᱟᱢᱮᱭᱟ, ᱥᱮᱛᱟᱜ᱾ ᱛᱚ ᱤᱧ ᱚᱱᱠᱟᱧ ᱪᱟᱞᱟᱜ, 5-6 ᱫᱤᱱ ᱤᱧ ᱟᱹᱪᱩᱨᱮᱱᱟ᱾ ᱞᱟᱥᱴ ᱨᱮᱫᱚ ᱠᱚ ᱢᱤᱛᱟᱹᱧ ᱠᱟᱱᱟ, ᱩᱱᱠᱩ, ᱩᱱᱤ ᱨᱮᱱ ᱜᱮ ᱠᱚᱨᱢᱚᱪᱟᱨᱤ ᱥᱮ ᱚᱠᱚᱭ ᱠᱟᱱᱟ, ᱩᱱᱤ ᱢᱮᱱᱫᱟᱭ ᱠᱳᱞᱠᱟᱛᱟᱭ ᱪᱟᱞᱟᱣ ᱠᱟᱱᱟ᱾ ᱤᱱᱠᱟᱹ ᱠᱟᱛᱮ ᱦᱮᱨᱮᱥᱢᱮᱱᱴ ᱦᱩᱭᱱᱟ᱾ ᱤᱱᱠᱟᱹ ᱠᱟᱛᱮ ᱵᱟᱨ ᱫᱷᱟᱣ ᱜᱟᱞᱢᱟᱨᱟᱣ ᱫᱩᱲᱩᱵ ᱦᱩᱭᱱᱟ᱾ ᱟᱫᱚ ᱛᱟᱨᱯᱚᱨᱮ ᱤᱭᱟᱹ ᱦᱩᱭᱱᱟ ᱡᱮ ᱩᱱᱤ ᱪᱤᱴᱷᱤ ᱦᱩᱭᱱᱟ, ᱢᱟᱱᱮ ᱱᱩᱠᱩ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱩᱱᱤ ᱠᱚ ᱵᱟᱲᱟᱭ ᱦᱚᱪᱚ ᱠᱮᱫᱮᱭᱟ ᱫᱩᱲᱩᱵ ᱦᱩᱭᱩᱜᱼᱟ᱾ ᱚᱱᱮ ᱚᱱᱟ ᱫᱩᱲᱩᱵ ᱨᱮ ᱩᱱᱤ ᱞᱟᱹᱭ ᱠᱟᱫᱟᱭ, ᱱᱚᱜᱼᱚ ᱱᱚᱰᱮᱱ ᱠᱚ ᱟᱹᱫᱤᱵᱟᱹᱥᱤ ᱤᱧ ᱡᱟᱭᱜᱟ ᱠᱚ ᱩᱫᱩᱜ ᱠᱟᱣᱫᱤᱧᱟ᱾ ᱟᱫᱚ ᱱᱚᱰᱮ ᱢᱤᱫᱴᱟᱝ ᱠᱩᱠᱞᱤ ᱫᱚ, ᱩᱱᱠᱩ ᱟᱹᱫᱤᱵᱟᱹᱥᱤ ᱡᱟᱦᱟᱸᱭ ᱠᱚ ᱩᱫᱩᱜ ᱠᱟᱫᱮᱭᱟ ᱥᱮ ᱱᱚᱰᱮᱱ ᱠᱚ ᱦᱚᱲ ᱡᱟᱦᱟᱸᱭ ᱠᱚ ᱩᱫᱩᱜ ᱠᱟᱫᱮᱭᱟ, ᱩᱱᱠᱩᱱᱟᱜ ᱠᱳᱱᱳ ᱥᱚᱛᱛᱚ ᱢᱮᱱᱟᱜ ᱛᱟᱭᱟ? ᱚᱱᱟ ᱛᱚ ᱮᱠᱫᱚᱢ ᱵᱟᱝ ᱫᱚ ᱢᱩᱠᱷ ᱯᱷᱚᱥᱠᱮ ᱞᱟᱹᱭ ᱠᱟᱜ, ᱡᱟᱦᱟᱸ ᱫᱚ ᱞᱟᱹᱭ ᱯᱷᱟᱹᱥᱠᱩᱡ ᱟᱠᱟᱫ ᱮ, ᱚᱸᱰᱮ ᱛᱚ ᱥᱟᱢᱟᱝ ᱨᱮ ᱦᱚᱲ ᱫᱩᱲᱩᱵ ᱢᱮᱱᱟᱜ ᱠᱚᱣᱟ, ᱩᱱᱠᱩ ᱥᱟᱢᱟᱝ ᱨᱮ ᱞᱟᱹᱭ ᱠᱮᱫᱟᱭ ᱡᱮ ᱤᱧ ᱫᱚ ᱱᱚᱰᱮᱱ ᱠᱚ ᱦᱚᱲ ᱠᱚ ᱩᱫᱩᱜ ᱠᱟᱣᱫᱤᱧᱟ᱾ ᱟᱨᱮ ᱩᱱᱠᱩᱣᱟᱜ ᱫᱚ ᱡᱟᱭᱜᱟ ᱠᱟᱱᱟ, ᱚᱸᱰᱮ ᱩᱫᱩᱜ ᱟᱢᱟᱭ ᱚᱱᱟ ᱡᱟᱭᱜᱟ? ᱡᱟᱦᱟᱸᱭᱟᱜ ᱡᱟᱭᱜᱟ ᱠᱟᱱᱟ, ᱩᱱᱤ ᱥᱩᱥᱚᱢᱟ ᱥᱟᱦᱩ ᱫᱚ ᱵᱟᱲᱟᱭ ᱜᱮ ᱵᱟᱭ ᱵᱟᱲᱟᱭᱟ ᱡᱮ ᱤᱧᱟᱹᱜ ᱡᱟᱭᱜᱟ ᱫᱚ ᱱᱚᱰᱮ ᱠᱟᱱᱟ᱾ ᱩᱱᱤ ᱟᱹᱠᱷᱨᱤᱧ ᱫᱟ ᱚᱲᱟᱜ ᱠᱷᱚᱱ ᱫᱩᱲᱩᱵ ᱫᱩᱲᱩᱵ ᱛᱮ ᱠᱟᱜᱚᱡᱽ ᱠᱚᱞᱚᱢᱮ ᱛᱮᱭᱟᱨ ᱮᱫᱟ, ᱟᱨ ᱱᱩᱭ ᱦᱚᱸ ᱚᱱᱟ ᱡᱟᱭᱜᱟ ᱯᱚᱨᱤᱢᱟᱱ ᱧᱮᱞ ᱠᱟᱛᱮ ᱜᱮ ᱩᱱᱤ ᱦᱚᱸᱭ ᱦᱟᱛᱟᱣ ᱠᱟᱫᱟ᱾ ᱩᱱᱤ ᱥᱩᱥᱚᱢᱟ ᱥᱟᱦᱩ ᱡᱟᱦᱟᱸ ᱮᱠᱷᱚᱱ 4 ᱥᱚᱛᱚᱠ ᱢᱮᱱᱟᱜ ᱜᱮᱭᱟ ᱚᱵᱚᱥᱤᱥᱴᱚ ᱡᱟᱭᱜᱟ, ᱩᱱᱤ ᱮᱠᱷᱚᱱᱳ ᱵᱟᱭ ᱞᱟᱹᱭ ᱫᱟᱲᱮᱭᱟᱜᱼᱟ ᱡᱮ ᱤᱧᱟᱹᱜ ᱚᱱᱟ 4 ᱥᱚᱛᱚᱠ ᱡᱟᱭᱜᱟ ᱢᱮᱱᱟᱜᱼᱟ᱾ ᱛᱟᱨ ᱢᱟᱱᱮ ᱩᱱᱤᱭᱟᱜ 19 ᱥᱚᱛᱚᱠ ᱡᱟᱭᱜᱟ ᱛᱟᱭ᱾ ᱛᱚ ᱱᱚᱰᱮ ᱞᱟᱹᱭᱟᱫ ᱢᱮ ᱫᱚᱧ, ᱚᱱᱟ 19 ᱥᱚᱛᱚᱠ ᱠᱷᱚᱱᱟᱜ ᱵᱟᱫ ᱠᱟᱛᱮ 15 ᱥᱚᱛᱚᱠ ᱮ ᱚᱞ ᱡᱚᱝᱟᱜ ᱠᱟᱱᱟ᱾ ᱟᱨ 19 ᱥᱚᱛᱚᱠ ᱮ ᱚᱞ ᱞᱮᱠᱷᱟᱱ ᱫᱚ ᱚᱸᱰᱮ ᱯᱚᱨᱤᱢᱟᱱ ᱵᱟᱝ ᱦᱩᱭᱩᱜ ᱠᱟᱱᱟ᱾ ᱛᱚ ᱱᱮᱜᱼᱮ ᱦᱩᱭ ᱠᱟᱱᱟ ᱜᱷᱚᱴᱚᱱᱟ᱾ ᱚᱡᱤᱛ ᱜᱚᱢᱠᱮ, ᱚᱱᱟ ᱠᱚᱢᱟ ᱵᱩᱡᱷᱟᱹᱣᱮᱱ ᱜᱮᱭᱟ, ᱮᱱᱠᱷᱟᱱ ᱱᱤᱛᱚᱜᱟᱜ ᱟᱯᱰᱮᱴ ᱪᱮᱫ ᱠᱟᱱᱟ? ᱱᱤᱛ ᱚᱠᱟ ᱞᱮᱠᱟ ᱥᱤᱪᱩᱭᱮᱥᱚᱱ, ᱚᱠᱟ ᱞᱮᱠᱟ ᱯᱚᱨᱤᱥᱛᱷᱤᱛᱤ ᱨᱮ ᱢᱮᱱᱟᱜ ᱟᱠᱟᱫᱟ? ᱱᱤᱛᱚᱜ ᱯᱚᱨᱤᱥᱛᱷᱤᱛᱤ ᱨᱮ ᱱᱩᱠᱩ ᱢᱟᱹᱡᱷᱤ ᱯᱟᱨᱜᱟᱱᱟ ᱢᱚᱦᱚᱞ ᱯᱟᱦᱴᱟ ᱤᱧ ᱟᱢᱫᱟ ᱥᱟᱭ ᱥᱟᱭ ᱤᱧ ᱥᱟᱨᱦᱟᱣ ᱠᱚᱣᱟ, ᱟᱨ ᱱᱩᱠᱩ ᱮᱠᱚᱛᱟ ᱢᱚᱧᱪᱚ ᱯᱟᱦᱴᱟ ᱩᱱᱠᱩ ᱥᱟᱭ ᱥᱟᱭ ᱤᱧ ᱥᱟᱨᱦᱟᱣ ᱠᱚᱣᱟ᱾ ᱚᱸᱰᱮ ᱩᱱᱤ ᱡᱟᱦᱟᱸ ᱠᱟᱹᱢᱤ ᱠᱟᱹᱥᱱᱤ ᱟᱨᱟᱢᱵᱚ ᱪᱟᱞᱟᱣᱮᱫ ᱛᱟᱦᱮᱸ ᱫᱚ, ᱩᱱᱤ ᱵᱟᱨᱚᱱ ᱠᱟᱛᱮ ᱨᱮᱦᱚᱸ ᱵᱟᱭ ᱟᱸᱡᱚᱢᱮᱫ ᱛᱟᱦᱮᱸ ᱫᱚ, ᱤᱧ ᱚᱸᱰᱮ ᱦᱚᱸ, ᱤᱧ ᱦᱚᱸ ᱢᱤᱫᱴᱟᱝ ᱡᱟᱦᱟᱸ ᱞᱮᱠᱟ ᱴᱤᱝ ᱛᱮ ᱢᱤᱫᱴᱟᱝ ᱤᱭᱟᱹᱧ ᱵᱮᱱᱟᱣ ᱠᱟᱫᱟ, ᱪᱟᱹᱞᱤ ᱞᱮᱠᱟᱱᱟᱜ ᱤᱧ ᱵᱮᱱᱟᱣ ᱠᱟᱫᱟ᱾ ᱮᱵᱟᱨ ᱚᱱᱟ ᱪᱟᱹᱞᱤ ᱞᱮᱠᱟ ᱵᱮᱱᱟᱣ ᱠᱟᱛᱮ ᱱᱤᱛ ᱫᱚ ᱱᱟᱦᱟᱜ ᱠᱳᱨᱴ ᱨᱮ ᱱᱟᱦᱟᱜ ᱠᱮᱥ ᱪᱟᱞᱟᱜ ᱠᱟᱱᱟ᱾ ᱟᱫᱚ ᱚᱱᱟ ᱪᱮᱛᱟᱱ ᱨᱮ ᱱᱟᱦᱟᱜ ᱱᱤᱨᱵᱷᱚᱨ ᱮᱫᱟ ᱱᱟᱦᱟᱜ ᱠᱷᱟᱱ ᱪᱮᱫ ᱦᱩᱭᱩᱜᱼᱟ ᱞᱟᱥᱴ ᱯᱚᱨᱡᱚᱱᱛᱚ, ᱚᱱᱟ ᱫᱚ ᱱᱟᱦᱟᱜ ᱠᱳᱨᱴ ᱨᱮᱱᱟᱜ ᱰᱤᱥᱤᱥᱚᱱ ᱠᱟᱱᱟ᱾ ᱢᱮᱱᱠᱷᱟᱱ ᱤᱧ ᱛᱮ ᱤᱧ ᱡᱟᱦᱟᱸᱧ ᱧᱮᱞ ᱧᱟᱢ ᱮᱫᱟ, ᱚᱱᱟ ᱫᱚ ᱤᱧᱟᱹᱜ ᱯᱚᱡᱮᱴᱤᱵᱷ ᱫᱤᱠ ᱜᱤᱧ ᱧᱮᱞ ᱧᱟᱢ ᱮᱫᱟ᱾ ᱮᱱᱠᱷᱟᱱ ᱢᱩᱪᱟᱹᱫ ᱨᱮ ᱫᱤᱥᱚᱢ ᱦᱚᱲ ᱛᱩᱞᱩᱡ ᱟᱢᱟᱜ ᱢᱮᱥᱮᱡᱽ, ᱟᱢᱟᱜ ᱫᱤᱥ ᱦᱩᱫᱤᱥ ᱪᱮᱫ ᱮᱢ ᱯᱟᱥᱱᱟᱣᱟ, ᱪᱮᱫ ᱮᱢ ᱞᱟᱹᱭ ᱟᱠᱚᱣᱟ ᱟᱵᱚᱨᱮᱱ ᱡᱩᱣᱟᱹᱱ ᱠᱚ, ᱚᱱᱟ ᱥᱟᱶᱛᱮ ᱟᱹᱜᱩᱣᱟᱹᱱ ᱠᱚ? ᱫᱤᱥᱚᱢ ᱦᱚᱲ ᱡᱟᱦᱟᱸ ᱢᱤᱰᱤᱭᱟ ᱠᱚᱨᱮ ᱵᱷᱟᱭᱨᱟᱞᱚᱜ ᱠᱟᱱᱟ, ᱪᱷᱟᱹᱛᱤᱠ ᱠᱚ ᱟᱵᱚ ᱪᱮᱫ ᱞᱮᱠᱟ ᱠᱚ ᱨᱮᱡ ᱮᱫ ᱵᱚᱱᱟ, ᱨᱚᱰᱚᱡ ᱠᱚᱪᱞᱚᱱ ᱱᱟᱦᱟᱪᱟᱨᱮᱫ ᱵᱚᱱᱟ ᱠᱚ, ᱵᱤᱥᱮᱥ ᱠᱚᱨᱮ ᱡᱷᱟᱲᱠᱷᱚᱸᱰ ᱟᱨ ᱩᱲᱤᱥᱥᱟ ᱨᱮ ᱵᱮᱥᱤ ᱧᱮᱞᱚᱜ ᱠᱟᱱᱟ᱾ ᱥᱟᱱᱟᱢ ᱡᱩᱣᱟᱹᱱ ᱠᱚ, ᱥᱟᱱᱟᱢ ᱢᱟᱱᱮ ᱟᱹᱫᱤᱵᱟᱹᱥᱤ, ᱥᱟᱱᱟᱢ ᱥᱟᱱᱛᱟᱲ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱪᱟᱦᱮ ᱟᱹᱫᱤᱵᱟᱹᱥᱤ ᱦᱩᱭᱩᱜ, ᱮᱠᱚᱛᱟ ᱢᱚᱧᱪᱚ ᱦᱩᱭᱩᱜ, ᱤᱭᱩᱯᱷᱟᱣ ᱦᱩᱭᱩᱜ, ᱥᱟᱱᱟᱢ ᱠᱚ ᱤᱧᱤᱧ ᱱᱮᱦᱚᱨ ᱡᱚᱦᱟᱨ ᱟᱠᱚ ᱠᱟᱱᱟ ᱥᱮ ᱚᱱᱠᱟ ᱫᱤᱥ ᱦᱩᱫᱤᱥ ᱤᱧ ᱮᱢᱟ ᱠᱚ ᱠᱟᱱᱟ, ᱡᱟᱛᱮ ᱟᱵᱚᱣᱟᱜ ᱮᱥᱴᱤᱭᱟᱜ ᱡᱟᱭᱜᱟ ᱟᱵᱚ ᱪᱷᱟᱹᱛᱤᱠ ᱠᱚ ᱵᱮᱼᱤᱢᱟᱱᱤ ᱠᱟᱛᱮ ᱟᱞᱚ ᱠᱚ ᱦᱟᱛᱟᱣ ᱫᱟᱲᱮᱭᱟᱜ ᱢᱟ, ᱱᱚᱣᱟ ᱨᱮᱱᱟᱜ ᱟᱵᱚ ᱥᱟᱱᱟᱢ ᱠᱚ ᱡᱮᱱᱚ ᱵᱚᱱ ᱜᱚᱲᱚᱜ ᱢᱟ, ᱵᱟᱝᱠᱷᱟᱱ ᱫᱚ ᱚᱠᱟ ᱦᱤᱞᱳᱜ ᱟᱵᱚ ᱫᱚ ᱥᱟᱱᱟᱢ ᱠᱚᱠᱚ ᱤᱭᱟᱹ ᱵᱚᱱᱟ᱾ ᱱᱤᱛᱚᱜ ᱟᱵᱚ ᱟᱹᱫᱤᱵᱟᱹᱥᱤ ᱢᱮᱱᱛᱮ ᱧᱩᱛᱩᱢ ᱵᱟᱠᱚ ᱪᱷᱟᱹᱴᱭᱟᱹᱨᱮᱫ ᱵᱚᱱᱟ᱾ ᱡᱚᱱᱚᱡᱟᱹᱛᱤ, ᱩᱯᱚᱡᱟᱹᱛᱤ, ᱵᱚᱱᱚᱵᱟᱥᱤ, ᱱᱚᱣᱟ ᱢᱮᱱᱛᱮ ᱠᱚ ᱪᱷᱟᱹᱴᱭᱟᱹᱨᱮᱫ ᱵᱚᱱᱟ᱾ ᱟᱨᱮ, ᱡᱚᱱᱚᱡᱟᱹᱛᱤ, ᱩᱯᱚᱡᱟᱹᱛᱤ, ᱩᱯᱚᱡᱟᱹᱛᱤ ᱫᱚ ᱚᱠᱟ ᱠᱚ ᱢᱮᱛᱟᱜᱼᱟ? ᱩᱯᱚᱡᱟᱹᱛᱤ ᱫᱚ ᱢᱤᱫᱴᱟᱝ ᱱᱟᱹᱭ ᱨᱮ ᱟᱨ ᱢᱤᱫᱴᱟᱝ ᱱᱟᱹᱭ ᱦᱮᱡ ᱞᱮᱠᱷᱟᱱ, ᱦᱮᱡ ᱢᱮᱥᱟ ᱞᱮᱠᱷᱟᱱ ᱚᱱᱟ ᱠᱚ ᱢᱮᱛᱟᱜᱼᱟ ᱩᱯᱚᱡᱟᱹᱛᱤ᱾ ᱟᱵᱚ ᱫᱚ ᱡᱩᱜᱽ ᱡᱟᱯᱟᱜ ᱨᱮᱱ ᱦᱚᱲ ᱠᱟᱱᱟ ᱵᱚᱱ᱾ ᱠᱚᱢ ᱠᱚᱨᱮ ᱪᱚᱞᱚ ᱮᱠᱟᱞ, ᱟᱭᱢᱟ ᱥᱟᱨᱦᱟᱣ ᱚᱡᱤᱛ ᱜᱚᱢᱠᱮ, ᱛᱟᱭᱚᱢ ᱫᱟᱨᱟᱢ ᱟᱨᱦᱚᱸ ᱵᱚᱱ ᱠᱟᱛᱷᱟᱜᱼᱟ᱾ ᱮᱱᱠᱷᱟᱱ ᱱᱚᱣᱟ ᱤᱫᱤ ᱠᱟᱛᱮ ᱤᱧ ᱦᱟᱯᱮᱱ ᱫᱟᱨᱟᱢ ᱨᱮ ᱟᱨᱦᱚᱸ ᱱᱚᱣᱟ ᱠᱚ ᱤᱫᱤ ᱠᱟᱛᱮ ᱠᱟᱛᱷᱟᱜ ᱟᱹᱧ᱾ ᱚᱱᱟ ᱥᱟᱶᱛᱮ ᱡᱟᱦᱟᱸᱭ ᱠᱚ ᱱᱚᱝᱠᱟᱱᱟᱜ ᱥᱤᱪᱩᱭᱮᱥᱚᱱ ᱨᱮ ᱢᱮᱱᱟᱜ ᱠᱚᱣᱟ, ᱚᱱᱟ ᱥᱟᱶᱛᱮ ᱡᱟᱦᱟᱸᱭ ᱠᱚ ᱚᱢᱤᱱ ᱢᱮᱱᱟᱜ ᱟᱠᱟᱫ ᱠᱚᱣᱟ, ᱤᱧ ᱩᱱᱠᱩ ᱥᱟᱞᱟᱜ ᱦᱚᱸᱧ ᱠᱟᱛᱷᱟᱜᱼᱟ ᱱᱚᱣᱟ ᱠᱚ ᱤᱫᱤ ᱠᱟᱛᱮ ᱰᱤᱴᱮᱞᱥ ᱛᱮ᱾ ᱫᱤᱥᱚᱢ ᱦᱚᱲ, ᱟᱯᱮ ᱠᱚᱣᱟᱜ ᱡᱟᱦᱟᱸ ᱩᱭᱦᱟᱹᱨ ᱫᱷᱟᱨᱟ, ᱱᱤᱦᱟᱹᱛ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱟᱭᱚᱢ ᱫᱟᱨᱟᱢ ᱟᱨᱦᱚᱸ ᱵᱚᱱ ᱧᱟᱯᱟᱢᱟ᱾ ᱚᱡᱤᱛ ᱜᱚᱢᱠᱮ, ᱮᱱᱠᱷᱟᱱ ᱟᱢ ᱥᱟᱶᱛᱮ ᱱᱤᱦᱟᱹᱛ ᱞᱮ ᱛᱟᱦᱮᱱᱟ᱾ ᱛᱟᱭᱚᱢ ᱫᱟᱨᱟᱢ ᱟᱨᱦᱚᱸ ᱱᱚᱣᱟ ᱠᱚ ᱤᱫᱤ ᱠᱟᱛᱮ ᱵᱚᱱ ᱨᱚᱯᱚᱲᱟ, ᱰᱤᱴᱮᱞᱥ ᱛᱮ ᱪᱮᱫ ᱦᱩᱭᱩᱜ ᱠᱟᱱᱟ, ᱪᱮᱫ ᱥᱤᱫᱽᱫᱷᱟᱱᱛᱚ ᱠᱟᱱᱟ, ᱚᱱᱟ ᱤᱫᱤ ᱠᱟᱛᱮ ᱦᱚᱸᱵᱚᱱ ᱵᱟᱲᱟᱭᱟ᱾ ᱢᱟ ᱮᱱᱠᱷᱟᱱ ᱢᱩᱪᱟᱹᱫ ᱨᱮ ᱡᱚᱦᱟᱨ, ᱚᱠᱛᱚ ᱦᱚᱸ ᱟᱭᱢᱟ ᱜᱟᱱ ᱜᱮ ᱦᱩᱭᱱᱟ, ᱛᱟᱭᱚᱢ ᱫᱟᱨᱟᱢ ᱟᱨᱦᱚᱸ ᱵᱚᱱ ᱧᱟᱯᱟᱢᱟ᱾ ᱦᱮᱸ ᱢᱟ, ᱥᱟᱱᱟᱢ ᱠᱚ ᱟᱨᱦᱚᱸ ᱫᱚᱦᱲᱟ ᱛᱮ ᱟᱨᱦᱚᱸ ᱧᱮᱧᱮᱞᱤᱭᱟᱹ ᱠᱚ, ᱟᱸᱡᱚᱢᱤᱭᱟᱹ ᱠᱚ ᱟᱨᱦᱚᱸ ᱫᱚᱦᱲᱟ ᱛᱮ ᱡᱚᱦᱟᱨ᱾